ᱥᱟᱞᱟ ᱥᱟᱞᱟᱜ ᱡᱚᱦᱟᱨ, ᱤᱧ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱢᱟ ᱱᱚᱣᱟ ᱳᱭᱮᱥᱴ ᱵᱮᱝᱜᱚᱞ WB ᱠᱷᱚᱱᱟᱜ ᱤᱧ ᱞᱟᱹᱭᱮᱫ ᱛᱟᱦᱮᱱ, ᱵᱮᱝᱜᱚᱞ ᱠᱷᱚᱱ ᱛᱮᱦᱮᱧ 1977 ᱥᱟᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱜᱩᱨᱩ ᱜᱚᱢᱠᱮ ᱨᱚᱜᱷᱩ ᱢᱩᱨᱢᱩ, ᱨᱚᱜᱷᱩᱱᱟᱛᱷ ᱢᱩᱨᱢᱩ ᱞᱮᱠᱟᱛᱮ 1977 ᱥᱟᱞ ᱞᱮᱠᱟᱛᱮ ᱛᱮᱦᱮᱧ ᱫᱚ ᱦᱩᱭᱩᱜ ᱠᱟᱱᱟ ᱢᱟᱦᱟ ᱢᱟᱹᱦᱤᱛ ᱫᱚ ᱦᱩᱭᱩᱜ ᱠᱟᱱᱟ ᱪᱟᱹᱛ ᱵᱚᱸᱜᱟ ᱠᱩᱱᱟᱹᱢᱤ ᱯᱚᱨᱮᱱᱟᱜ ᱠᱩᱱᱟᱹᱢᱤ ᱯᱚᱨ ᱫᱚ ᱛᱮᱦᱮᱧ ᱫᱚ ᱦᱩᱭᱩᱜ ᱠᱟᱱ ᱧᱩᱦᱩᱢ ᱢᱟᱦᱟ᱾ 1977 ᱥᱟᱞ ᱞᱮᱠᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱢᱟᱦᱟ ᱢᱟᱹᱦᱤᱛ ᱵᱟᱹᱛᱩᱱᱤ ᱰᱟᱹᱦᱤ ᱨᱮ ᱡᱮᱜᱮᱛ ᱵᱤᱨᱫᱟᱹᱜᱟᱲ ᱨᱮ ᱡᱟᱦᱟᱸ ᱫᱷᱤᱨᱤ ᱛᱷᱟᱯᱚᱱ ᱟᱠᱟᱫᱟᱭ, ᱵᱤᱫ ᱟᱠᱟᱫᱟᱭ, ᱚᱱᱟ ᱞᱮᱠᱟᱛᱮ 1977 ᱥᱟᱞ ᱞᱮᱠᱟᱛᱮ ᱛᱮᱦᱮᱧ ᱫᱚ ᱪᱟᱹᱛ ᱵᱚᱸᱜᱟ ᱠᱩᱱᱟᱹᱢᱤ ᱠᱚᱛᱮ ᱛᱮᱦᱮᱧ ᱫᱚ 28 ᱦᱩᱭᱮᱱᱟ᱾ ᱛᱮᱦᱮᱧ ᱫᱚ ᱧᱩᱦᱩᱢ ᱢᱟᱦᱟ ᱠᱟᱱ᱾ ᱢᱟ ᱮᱸᱜᱟᱧ ᱠᱚ ᱟᱯᱮ ᱠᱚ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱧᱮᱞ ᱛᱟᱵᱚᱱ ᱯᱮ᱾ ᱟᱨ ᱤᱧ ᱞᱟᱹᱭᱮᱫ ᱛᱟᱵᱚᱱᱟ ᱱᱚᱣᱟ ᱜᱩᱨᱩ ᱜᱚᱢᱠᱮ ᱤᱧ ᱯᱨᱚᱪᱟᱨᱮᱫᱟ ᱫᱷᱚᱨᱚᱢ ᱠᱚ, ᱥᱟᱨᱱᱟ ᱫᱷᱚᱨᱚᱢ ᱠᱚ᱾ ᱢᱟ ᱟᱸᱡᱚᱢ ᱛᱟᱵᱚᱱ ᱯᱮ᱾ ᱮᱸᱜᱟᱧ ᱠᱚ ᱟᱯᱮ ᱠᱚ ᱡᱟᱦᱟᱸ ᱠᱚᱨᱮ ᱮᱛᱚᱢ ᱠᱚᱨᱮ ᱥᱟᱢᱟᱝ ᱯᱟᱪᱟ ᱞᱮᱱᱠᱷᱟᱱ ᱧᱮᱞ ᱥᱚᱡᱷᱮ ᱥᱟᱯᱲᱟᱣ ᱥᱚᱡᱷᱮ ᱛᱟᱵᱚᱱ ᱯᱮ᱾ ᱢᱟᱧ ᱞᱟᱹᱭᱮᱫ ᱛᱟᱵᱚᱱᱟ, ᱯᱨᱚᱪᱟᱨᱮᱫ ᱛᱟᱵᱚᱱᱟ ᱜᱩᱨᱩ ᱜᱚᱢᱠᱮᱭᱟᱜ ᱠᱟᱛᱷᱟ ᱠᱚᱧ ᱞᱟᱹᱭᱮᱫ ᱱᱚᱣᱟ ᱚᱛᱮᱛᱮ ᱨᱮ, ᱱᱚᱣᱟ ᱚᱞᱪᱤᱠᱤ ᱛᱮ᱾ ᱡᱩᱫᱟᱹ ᱡᱩᱫᱟᱹ ᱯᱚᱱᱚᱛ ᱨᱮᱦᱚᱸ ᱟᱵᱚ ᱢᱮᱱᱟᱜ ᱵᱚᱱ ᱫᱟᱫᱟ, ᱟᱵᱚ ᱞᱮᱠᱟᱜᱮ ᱨᱚᱲ ᱦᱚᱸ ᱛᱟᱵᱚᱱ ᱢᱤᱫ ᱜᱮ, ᱨᱟᱭ ᱦᱚᱸ ᱛᱟᱵᱚᱱ ᱢᱤᱫ ᱜᱮ᱾ ᱪᱮᱫᱟᱜ ᱵᱟᱵᱚᱱ ᱢᱤᱫᱚᱜ ᱫᱟᱫᱟ ᱚᱞᱚᱜ ᱯᱚᱲᱦᱚᱱ ᱨᱮ? ᱛᱟᱞᱟ ᱠᱩᱞᱦᱤ ᱟᱴᱟᱞ ᱵᱟᱦᱟ, ᱦᱚᱲ ᱠᱚ ᱮᱜᱮᱨ ᱨᱮᱦᱚᱸ ᱫᱟᱹᱭᱱᱟ ᱵᱟᱦᱟ ᱞᱟᱝ ᱜᱚᱫ ᱜᱮ᱾ ᱟᱵᱚ ᱡᱟᱹᱛᱤ ᱨᱮᱱᱟᱝ ᱚᱞ ᱦᱚᱸ ᱨᱤᱞᱟᱹᱢᱟᱞᱟ, ᱨᱚᱲ ᱦᱚᱸ ᱚᱞ ᱦᱚᱸ ᱨᱤᱞᱟᱹᱢᱟᱞᱟ᱾ ᱦᱚᱲ ᱠᱚ ᱨᱚᱨᱚᱲ ᱨᱮᱦᱚᱸ ᱫᱟᱹᱭᱱᱟ ᱚᱞ ᱫᱚᱞᱟᱝ ᱪᱮᱫ ᱜᱮ᱾ ᱵᱟᱦᱟ ᱨᱮᱱᱟᱝ ᱥᱚᱸᱫᱷᱟᱲ ᱥᱚ ᱛᱮ ᱦᱚᱲ ᱦᱚᱯᱚᱱᱟᱜ ᱡᱤᱣᱤ ᱨᱟᱲᱮᱡᱟ᱾ ᱟᱵᱚ ᱡᱟᱹᱛᱤ ᱨᱮᱱᱟᱝ ᱥᱟᱨᱱᱟ ᱫᱷᱚᱨᱚᱢ ᱨᱟᱯ ᱛᱮ ᱦᱚᱲ ᱦᱚᱯᱚᱱᱟᱜ ᱢᱚᱱᱮ ᱦᱩᱞᱟᱹᱥᱟ᱾ ᱢᱟ ᱮᱸᱜᱟᱧ ᱠᱚ ᱟᱯᱮ ᱠᱚ ᱱᱚᱜᱼᱚᱭ ᱟᱨ ᱜᱟᱯᱟ ᱫᱚ ᱥᱤᱸᱜᱮ ᱢᱟᱦᱟ, ᱛᱮᱦᱮᱧ ᱫᱚ ᱧᱩᱦᱩᱢ ᱢᱟᱦᱟ ᱠᱟᱱ, ᱱᱚᱣᱟ ᱟᱨ ᱜᱟᱯᱟ ᱫᱚ ᱢᱩᱪᱟᱹᱫᱚᱜᱼᱟ᱾ ᱢᱟ ᱤᱧ ᱯᱨᱚᱪᱟᱨᱮᱫ ᱢᱟ, ᱟᱨ ᱡᱟᱦᱟᱸᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱨᱚᱜᱷᱩ ᱢᱩᱨᱢᱩ ᱥᱮ ᱨᱟᱹᱜᱷᱩ ᱢᱩᱨᱢᱩ ᱡᱟᱦᱟᱸ ᱠᱚ ᱚᱞᱪᱤᱠᱤ ᱠᱚ ᱡᱟᱦᱟᱸ ᱠᱚ ᱢᱟᱱᱟᱣᱮᱫ, ᱟᱨ ᱫᱷᱚᱨᱚᱢ ᱡᱟᱦᱟᱸ ᱵᱟᱠᱚ ᱢᱟᱱᱟᱣᱮᱫ, ᱥᱟᱨᱱᱟ ᱫᱷᱚᱨᱚᱢ ᱦᱤᱛ ᱞᱮ ᱚᱞ ᱟᱠᱟᱫᱟ ᱯᱚᱨᱤᱥᱠᱟᱨ ᱜᱩᱨᱩ ᱜᱚᱢᱠᱮ ᱥᱟᱱᱟᱢᱟᱜ ᱯᱚᱛᱚᱵ ᱧᱮᱞ ᱛᱟᱵᱚᱱ ᱯᱮ ᱟᱭᱟᱜ ᱚᱞ ᱟᱠᱟᱫ᱾ ᱡᱩᱫᱤ ᱵᱟᱯᱮ ᱢᱟᱱᱟᱣᱟ ᱚᱞᱪᱤᱠᱤ ᱢᱟᱱᱟᱣ ᱠᱟᱛᱮ, ᱡᱩᱫᱤ ᱫᱷᱚᱨᱚᱢ ᱵᱟᱯᱮ ᱢᱟᱱᱟᱣᱟ, ᱥᱟᱨᱱᱟ ᱫᱷᱚᱨᱚᱢ ᱦᱤᱛᱞᱟᱹᱭ ᱥᱮ ᱥᱟᱨᱱᱟ ᱫᱷᱚᱨᱚᱢ ᱫᱚ ᱦᱤᱛᱞᱟᱹᱭ ᱟᱠᱟᱱᱟ, ᱡᱩᱫᱤ ᱵᱟᱯᱮ ᱢᱟᱱᱟᱣᱟ, ᱛᱟᱦᱚᱞᱮ ᱜᱩᱨᱩ ᱜᱚᱢᱠᱮ ᱚᱯᱚᱢᱟᱱᱮ ᱠᱟᱱᱟ ᱯᱮ᱾ ᱚᱱᱟ ᱫᱚ ᱵᱮᱥ ᱵᱟᱯᱮ ᱠᱟᱹᱢᱤᱭᱮᱫᱟ᱾ ᱤᱧ ᱜᱮ ᱥᱟᱨᱱᱟ ᱫᱷᱚᱨᱚᱢ ᱜᱩᱨᱩ ᱪᱮᱞᱟᱧ ᱞᱟᱹᱭᱮᱫ ᱠᱟᱱ, ᱜᱩᱨᱩ ᱜᱚᱢᱠᱮ ᱚᱯᱚᱢᱟᱱ ᱠᱷᱚᱱᱟᱜ ᱫᱚ ᱟᱢ ᱫᱚ ᱚᱞᱪᱤᱠᱤ ᱟᱞᱚᱢ ᱵᱟᱛᱟᱣᱟ, ᱜᱩᱨᱩᱣᱟᱜ ᱚᱞ ᱦᱚᱸ ᱟᱞᱚᱢ ᱵᱟᱛᱟᱣᱟ, ᱟᱭᱳ ᱟᱞᱚᱢ ᱢᱟᱱᱟᱣᱮᱭᱟ᱾ ᱜᱩᱨᱩ ᱜᱚᱢᱠᱮ ᱚᱯᱚᱢᱟᱱ ᱠᱟᱹᱢᱤ ᱠᱟᱱᱟ ᱚᱱᱟ ᱠᱚᱫᱚ᱾ ᱢᱟ ᱱᱚᱣᱟ ᱠᱚ ᱞᱟᱹᱭ ᱠᱟᱛᱮ ᱡᱟᱦᱟᱸ ᱠᱚ ᱮᱛᱚᱢ ᱠᱚᱧ ᱥᱟᱢᱟᱝ ᱯᱟᱪᱷᱮ ᱞᱮᱱᱠᱷᱟᱱ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱱᱚᱣᱟ ᱥᱟᱨᱱᱟ ᱫᱷᱚᱨᱚᱢ ᱦᱤᱛᱞᱮ, ᱢᱟᱨᱟᱝ ᱵᱩᱨᱩ ᱦᱤᱨᱞᱮ᱾ ᱫᱷᱚᱨᱢᱚ ᱢᱮᱱᱟᱭ ᱥᱮᱨᱢᱟ ᱨᱮ, ᱩᱱᱤ ᱫᱚ ᱵᱟᱭ ᱧᱮᱞᱚᱜ ᱢᱮᱱᱟᱭ, ᱩᱱᱤ ᱫᱚ ᱥᱤᱧ ᱵᱚᱸᱜᱟ ᱛᱟᱭ, ᱥᱤᱧ ᱵᱚᱸᱜᱟ ᱛᱟᱭ, ᱥᱤᱧ ᱵᱚᱸᱜᱟ ᱦᱟᱹᱱᱤ ᱧᱮᱞᱮ ᱯᱮ, ᱟᱭᱟᱜ ᱫᱚ ᱨᱩᱯ ᱫᱚ ᱵᱟᱹᱱᱩᱜ, ᱚᱝ ᱯᱟᱨᱥᱟᱞᱟᱭ᱾ ᱥᱤᱧ ᱵᱚᱸᱜᱟ, ᱥᱤᱧ ᱵᱚᱸᱜᱟ ᱛᱟᱭ᱾ ᱟᱡ ᱫᱚ ᱫᱷᱚᱨᱢᱚ ᱫᱚ ᱥᱮᱨᱢᱟ ᱨᱮ ᱢᱮᱱᱟᱭᱟ, ᱥᱤᱧ ᱵᱚᱸᱜᱟ ᱛᱟᱭ᱾ ᱟᱭᱟᱜ ᱨᱩᱯ ᱫᱚ ᱵᱟᱹᱱᱩᱜ, ᱥᱩᱢᱟᱹᱫ ᱥᱤᱧ ᱫᱟᱲᱮ, ᱥᱤᱧ ᱵᱚᱸᱜᱟ ᱛᱟᱭ᱾ ᱮᱞᱟᱝ ᱫᱟᱲᱮ ᱫᱚ ᱥᱤᱧ ᱵᱚᱸᱜᱟ ᱛᱟᱭ᱾ ᱢᱟ, ᱱᱚᱣᱟ ᱮᱛᱚᱢ ᱠᱚᱧ ᱥᱟᱢᱟᱝ ᱯᱟᱪᱮ ᱮᱱᱠᱷᱟᱱ ᱠᱚ, ᱡᱟᱦᱟᱸ ᱠᱚᱨᱮ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱛᱟᱵᱚᱱ ᱯᱮ᱾ ᱟᱵᱚᱣᱟᱜ ᱫᱷᱚᱨᱚᱢ ᱜᱨᱚᱱᱛᱷᱚ ᱨᱮ ᱦᱤᱛᱟᱹᱞ, ᱦᱤᱛ ᱦᱚᱨᱵᱟᱨ ᱱᱚᱣᱟ ᱯᱟᱸᱡᱟᱭ ᱛᱟᱵᱚᱱ ᱯᱮ᱾ ᱥᱟᱨᱱᱟ ᱫᱷᱚᱨᱚᱢ ᱦᱤᱛᱞᱮ, ᱜᱩᱨᱩ ᱜᱚᱢᱠᱮ ᱦᱤᱛᱞᱮ, ᱢᱟᱨᱟᱝ ᱵᱩᱨᱩ ᱦᱤᱨᱞᱮ᱾ ᱢᱟ, ᱱᱚᱣᱟ ᱞᱟᱹᱭ ᱠᱟᱛᱮ ᱤᱧ ᱱᱤᱛᱚᱜ ᱫᱚ ᱱᱚᱣᱟᱧ ᱢᱩᱪᱟᱹᱫ ᱠᱮᱫᱟ᱾ ᱥᱟᱱᱟᱢ ᱥᱮᱞᱮᱫ ᱥᱟᱱᱟᱢ ᱠᱚᱜᱮ ᱡᱚᱦᱟᱨ᱾